ᱠᱟᱱ ᱜᱮᱭᱟ ᱱᱚᱰᱮᱱᱟᱜ ᱢᱚᱞ᱾ ᱱᱚᱜᱼᱚ ᱱᱚᱝᱠᱟ ᱱᱚᱜᱼᱚᱭ ᱫᱟᱠᱟ ᱵᱚ ᱡᱚᱢ ᱞᱟᱹᱜᱤᱫ ᱱᱟᱦᱟᱜ ᱱᱤᱛᱚᱜ ᱱᱚᱜᱼᱚᱭ ᱡᱚᱜ ᱯᱷᱟᱨᱪᱟ ᱵᱟᱲᱟᱭᱮᱫᱼᱟᱭ᱾ ᱟᱨ ᱱᱚᱜᱼᱚ ᱱᱚᱝᱠᱟ ᱱᱚᱜᱼᱚᱭ ᱛᱟᱨᱟ ᱱᱚᱛᱮ ᱚᱸᱰᱮᱱᱟᱜ ᱢᱚᱞ, ᱱᱚᱣᱟ ᱠᱚᱨᱮ ᱟᱹᱰᱤ ᱜᱟᱱ ᱫᱟᱠᱟ ᱱᱟᱦᱟᱜ ᱠᱚ ᱡᱚᱢ, ᱟᱯᱮ ᱡᱚᱢ ᱡᱚᱜ ᱞᱮᱜᱮ ᱵᱚ, ᱛᱟᱨᱯᱚᱨᱮ ᱱᱟᱦᱟᱜ ᱤᱧ ᱞᱟᱹᱭ ᱟᱯᱮ ᱠᱟᱱ ᱛᱟᱵᱚᱱᱟ᱾ ᱟᱫᱚ ᱵᱚᱭᱦᱟ ᱠᱚ, ᱫᱟᱠᱟ ᱡᱚᱢ ᱪᱷᱩᱴᱟᱹᱣ ᱦᱩᱭ ᱠᱟᱱᱟ ᱱᱟᱦᱟᱜ᱾ ᱱᱤᱛᱚᱜ ᱫᱚ ᱠᱟᱹᱡ ᱱᱟᱥᱮᱱᱟᱜ ᱵᱚ ᱨᱮᱥᱴ ᱵᱚ ᱦᱟᱛᱟᱣ ᱧᱚᱜ ᱠᱟᱛᱮ ᱫᱟᱠᱟ ᱡᱚᱢ ᱵᱚ ᱪᱟᱹᱞᱩ ᱟᱠᱟᱫ᱾ ᱱᱚᱜᱼᱚᱭ ᱛᱚᱨᱟ ᱯᱮ ᱧᱮᱞᱮᱜᱼᱟ ᱦᱟᱹᱠᱩ, ᱟᱨ ᱱᱚᱛᱮ ᱨᱮ ᱫᱟᱠᱟ, ᱟᱨ ᱱᱚᱜᱼᱚᱭ ᱯᱮ ᱧᱮᱞᱮᱜᱼᱟ ᱟᱹᱞᱩ ᱱᱟᱦᱟᱜ, ᱟᱨ ᱟᱲᱟᱜ ᱫᱚᱧ ᱪᱟᱵᱟ ᱟᱠᱟᱜᱼᱟ᱾ ᱟᱨ ᱱᱚᱜᱼᱚ ᱱᱚᱛᱮ ᱨᱮ ᱠᱳᱞᱠᱟᱛᱟ ᱨᱮᱱᱟᱜ ᱫᱚ ᱫᱷᱚᱨᱚᱢᱛᱟᱞᱟ ᱵᱚᱥ ᱥᱴᱮᱱᱰ ᱠᱟᱱᱟ ᱱᱟᱦᱟᱜ, ᱯᱮ ᱧᱮᱞ ᱫᱟᱲᱮᱭᱟᱜ ᱠᱟᱱ ᱜᱮᱭᱟ᱾ ᱱᱚᱛᱮ ᱨᱮ ᱱᱚᱜᱼᱚᱭ ᱵᱷᱚᱞᱵᱷᱳ ᱜᱟᱹᱰᱤ ᱠᱚ ᱠᱷᱚᱱᱟᱜ ᱛᱤᱸᱜᱩ ᱟᱠᱟᱱᱟ᱾ ᱟᱨ ᱟᱞᱮ ᱨᱮᱱ ᱠᱚᱲᱟ ᱵᱟᱨ ᱦᱚᱲ ᱱᱚᱰᱮ ᱠᱤᱱ ᱫᱟᱠᱟ ᱠᱤᱱ ᱡᱚᱢ ᱠᱤᱱ ᱪᱷᱩᱴᱟᱹᱣ ᱟᱠᱟᱱᱟ, ᱧᱮᱞ ᱠᱟᱱ ᱠᱤᱱ᱾ ᱟᱨ ᱱᱚᱝᱠᱟ ᱟᱫᱚ ᱴᱷᱤᱠ ᱜᱮᱭᱟ ᱵᱚᱭᱦᱟ ᱠᱚ, ᱟᱨ ᱪᱮᱫ ᱠᱚᱧ ᱫᱮᱠᱷᱟᱣᱟ ᱱᱟᱦᱟᱜ, ᱠᱚᱱᱴᱤᱱᱤᱭᱩ ᱛᱟᱦᱮᱱ ᱛᱟᱵᱚᱱ ᱯᱮ᱾ ᱯᱩᱨᱟᱹ ᱵᱮᱥ ᱵᱮᱥ ᱱᱟᱦᱟᱜ ᱡᱤᱱᱤᱥ ᱤᱧ ᱫᱮᱠᱷᱟᱣᱟ ᱱᱟᱦᱟᱜ, ᱯᱩᱨᱟᱹ ᱠᱟᱵᱟ ᱜᱚᱫᱚᱜ ᱟᱯᱮ ᱧᱮᱞ ᱛᱮᱜᱮ ᱱᱟᱦᱟᱜ᱾ ᱴᱷᱤᱠ ᱜᱮᱭᱟ, ᱠᱚᱱᱴᱤᱱᱤᱭᱩ ᱛᱟᱦᱮᱱ᱾ ᱟᱫᱚ ᱵᱚᱭᱦᱟ, ᱫᱟᱠᱟ ᱵᱚ ᱡᱚᱢ ᱩᱴᱷᱟᱹᱣ ᱮᱱᱟ ᱱᱤᱛᱚᱜ᱾ ᱟᱹᱰᱤ ᱨᱮᱥᱟᱲ ᱧᱚᱜ ᱜᱮ ᱵᱩᱡᱷᱟᱹᱣ ᱮᱱᱟ᱾ ᱟᱨ ᱵᱮᱥ ᱜᱮ, ᱟᱹᱰᱤ ᱟᱭᱴᱮᱢ ᱦᱚᱸ ᱵᱮᱥ ᱜᱮ ᱛᱟᱦᱮᱸ ᱞᱮᱱ ᱛᱟᱦᱮᱸᱫ᱾ 60 ᱴᱟᱠᱟ ᱨᱮᱱᱟᱜ ᱢᱟᱱᱮ ᱦᱟᱹᱠᱩ ᱥᱟᱞᱟᱜ ᱵᱚ ᱡᱚᱢ ᱠᱮᱜᱼᱟ, ᱟᱹᱰᱤ ᱱᱟᱯᱟᱭ ᱜᱮ᱾ ᱟᱨ ᱱᱚᱣᱟ ᱠᱷᱚᱱ ᱥᱚᱥᱛᱟ ᱚᱠᱟᱨᱮᱢ ᱧᱟᱢᱟ ᱟᱫᱚ ᱵᱮᱝᱜᱚᱞ ᱨᱮ? ᱟᱨ ᱴᱷᱤᱠ ᱜᱮᱭᱟ ᱵᱚᱭᱦᱟ ᱠᱚ, ᱟᱨ ᱪᱮᱫ ᱠᱚᱧ ᱫᱮᱠᱷᱟᱣᱟ ᱱᱟᱦᱟᱜ, ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ᱾ ᱱᱤᱛᱚᱜ ᱱᱟᱦᱟᱜ ᱵᱚ ᱪᱟᱞᱟᱜᱼᱟ ᱱᱟᱦᱟᱜ ᱢᱮᱴᱨᱳ ᱜᱚᱲᱤ ᱥᱮᱱᱛᱮ ᱪᱟᱸᱫᱽᱱᱤ ᱢᱟᱨᱠᱮᱴ ᱱᱟᱦᱟᱜ, ᱪᱮᱫ ᱠᱚ ᱦᱟᱛᱟᱣ ᱦᱤᱡᱩᱜ ᱦᱩᱭᱩᱜ ᱠᱟᱱᱟ, ᱤᱞᱮᱠᱴᱨᱚᱱᱤᱠ ᱥᱟᱢᱟᱱ ᱠᱚ᱾ ᱟᱨ ᱱᱤᱦᱟᱹᱛᱤ ᱛᱚᱵᱮ ᱵᱟᱲᱟᱭ ᱫᱟᱲᱮᱭᱟᱜᱼᱟ ᱱᱟᱦᱟᱜ, ᱠᱚᱱᱴᱤᱱᱤᱭᱩ ᱛᱟᱦᱮᱱ ᱛᱟᱵᱚᱱ ᱯᱮ᱾ ᱯᱮ ᱧᱮᱞᱮᱜᱼᱟ ᱱᱚᱜᱼᱚ ᱱᱚᱝᱠᱟ ᱱᱚᱜᱼᱚᱭ ᱵᱚᱥ, ᱱᱚᱣᱟ ᱫᱷᱚᱨᱚᱢᱛᱚᱞᱟ ᱵᱚᱥ ᱥᱴᱮᱱᱰ ᱠᱟᱱᱟ ᱱᱟᱦᱟᱜ, ᱯᱮ ᱧᱮᱞ ᱫᱟᱲᱮᱭᱟᱜ ᱠᱟᱱ ᱜᱮᱭᱟ᱾ ᱪᱟᱞᱟᱣ ᱦᱩᱭᱩᱜ ᱠᱟᱱᱟ ᱱᱟᱦᱟᱜ, ᱱᱤᱛᱚᱜ ᱯᱮ ᱧᱮᱞᱮᱜᱼᱟ ᱱᱚᱜᱼᱚ ᱱᱚᱝᱠᱟ᱾ ᱢᱟᱨᱠᱮᱴ ᱯᱮ ᱧᱮᱞᱮᱫ ᱛᱟᱵᱚᱱᱟ ᱱᱚᱝᱠᱟ ᱫᱚ ᱱᱚᱜᱼᱚᱭ ᱯᱩᱨᱟᱹ ᱵᱮᱜᱽ ᱢᱟᱨᱠᱮᱴ, ᱢᱟᱱᱮ ᱯᱩᱨᱟᱹ ᱠᱚᱪᱟ ᱠᱚᱪ ᱵᱷᱤᱲ, ᱟᱹᱰᱤ ᱮᱴᱟᱜ ᱜᱮ᱾ ᱟᱨ ᱦᱟᱸᱰᱮ ᱱᱟᱛᱮ ᱨᱮ ᱢᱮᱱᱟᱜᱼᱟ ᱦᱟᱸᱜ᱾ ᱛᱚ ᱵᱚᱭᱦᱟ ᱠᱚ ᱦᱟᱸᱜ, ᱮᱠᱪᱩᱭᱮᱞᱤ ᱱᱤᱛᱚᱜ ᱵᱚ ᱪᱟᱞᱟᱜ ᱠᱟᱱᱟ ᱱᱟᱦᱟᱜ, ᱢᱟᱱᱮ ᱢᱮᱴᱨᱳ ᱵᱷᱤᱛᱤᱨ ᱵᱷᱤᱛᱤᱨ ᱛᱮ ᱢᱤᱫᱴᱟᱝ ᱦᱚᱨ ᱢᱮᱱᱟᱜᱼᱟ ᱱᱟᱦᱟᱜ, ᱚᱱᱠᱟ ᱛᱮᱜᱮ ᱵᱚ ᱯᱟᱨᱚᱢ ᱪᱟᱞᱟᱜᱼᱟ ᱦᱟᱱᱟ ᱯᱟᱥᱴᱟ᱾ ᱦᱚᱨᱤᱧ ᱫᱮᱠᱷᱟᱣ ᱦᱤᱡᱩᱜ ᱟᱯᱮ ᱠᱟᱱᱟ᱾ ᱧᱮᱞᱮᱫ ᱯᱮ, ᱧᱮᱞᱮᱫ ᱯᱮ, ᱱᱚᱜᱼᱚ ᱱᱚᱰᱮ ᱜᱮᱵᱚ ᱵᱚᱞᱚᱱ ᱠᱟᱱᱟ ᱱᱟᱦᱟᱜ ᱱᱤᱛᱚᱜ ᱫᱚ᱾ ᱜᱮᱴ ᱱᱚᱢᱵᱚᱨ 7 ᱱᱚᱣᱟ ᱫᱚ᱾ ᱚᱸᱰᱮ ᱵᱚ ᱵᱚᱞᱚᱭᱮᱱᱟ, ᱱᱚᱣᱟ ᱠᱚᱨᱮ ᱵᱚ ᱜᱤᱛᱤᱡ ᱵᱟᱲᱟ ᱟᱠᱟᱱᱟ ᱦᱟᱸᱜ᱾ ᱟᱹᱰᱤ ᱮᱴᱟᱜ ᱜᱮ ᱫᱚ᱾ ᱯᱟᱹᱨᱣᱟᱹ ᱥᱮ ᱦᱟᱺᱰᱤ ᱧᱩ ᱠᱟᱜ ᱦᱮᱸ ᱪᱚᱝ, ᱯᱩᱨᱟᱹ ᱞᱟᱯᱟᱲ ᱠᱟᱜ ᱮ ᱜᱤᱛᱤᱡ ᱟᱠᱟᱱᱟ᱾ ᱱᱚᱜᱼᱚ ᱱᱚᱝᱠᱟᱛᱮ ᱱᱚᱜᱼᱚᱭ ᱛᱚᱨᱟ᱾ ᱱᱚᱣᱟ ᱦᱩᱭᱩᱜ ᱠᱟᱱᱟ ᱢᱮᱴᱨᱳ ᱱᱟᱦᱟᱜ᱾ ᱱᱚᱜᱼᱚᱭ ᱴᱟᱭᱤᱢ ᱠᱚ ᱢᱮᱱᱟᱜᱼᱟ ᱦᱟᱸᱜ ᱱᱚᱰᱮ ᱡᱟᱣ᱾ ᱟᱫᱚ ᱪᱮᱫ ᱠᱚᱲᱟ ᱠᱤᱱ ᱢᱟᱲᱟᱝ ᱠᱟᱱ ᱛᱟᱹᱞᱤᱧᱟ ᱱᱟᱦᱟᱜ ᱱᱚᱰᱮ᱾ ᱯᱮ ᱧᱮᱞᱮᱜᱼᱟ ᱱᱚᱰᱮ, ᱢᱟᱱᱮ, ᱱᱳ ᱥᱢᱳᱠᱤᱝ, ᱱᱳ ᱞᱤᱴᱟᱨᱤᱝ, ᱢᱚᱛᱞᱚᱵ ᱱᱚᱰᱮ ᱚᱱᱟ ᱤᱭᱟᱹ ᱠᱚ ᱵᱟᱝ, ᱯᱟᱹᱨᱣᱟᱹ ᱠᱚ ᱵᱟᱭ ᱠᱚ ᱧᱩ ᱦᱚᱪᱚᱣᱟᱜᱼᱟ᱾ ᱱᱚᱜᱼᱚᱭ ᱥᱮᱴᱮᱨᱮᱱ ᱜᱮᱭᱟ ᱯᱞᱟᱴ ᱱᱚᱢᱵᱚᱨ, ᱱᱚᱜᱼᱚᱭ ᱧᱮᱞᱮᱫ ᱯᱮ ᱯᱞᱟᱴᱯᱷᱚᱨᱢ ᱱᱚᱰᱮ ᱢᱮᱱᱟᱜᱼᱟ ᱡᱚᱛᱚ᱾ ᱟᱹᱰᱤ ᱨᱮᱭᱟᱲ ᱜᱮ ᱵᱩᱡᱷᱟᱹᱣ ᱮᱱᱟ᱾ ᱧᱮᱞᱮᱫ ᱛᱟᱵᱚᱱᱟ ᱯᱮ ᱱᱚᱰᱮ ᱱᱟᱦᱟᱜ ᱢᱤᱫᱴᱮᱱ ᱱᱚᱣᱟ ᱫᱚ ᱥᱴᱮᱥᱚᱱ ᱠᱟᱱᱟ, ᱢᱮᱴᱨᱳ ᱱᱚᱰᱮ ᱦᱤᱡᱩᱜᱼᱟ᱾ ᱟᱹᱰᱤ ᱯᱷᱟᱭᱤᱱ ᱜᱮ ᱵᱩᱡᱷᱟᱹᱜ ᱠᱟᱱᱟ, ᱨᱮᱭᱟᱲ ᱫᱷᱟᱨᱟ ᱧᱚᱜ ᱜᱮ᱾ ᱦᱟᱣᱲᱟ ᱢᱚᱭᱫᱟᱱ ᱠᱟᱱᱟ ᱱᱚᱣᱟ ᱫᱚ, ᱵᱚᱭᱦᱟ ᱯᱮ ᱧᱮᱞᱮᱫᱼᱟ, ᱦᱟᱱᱛᱮ ᱪᱟᱞᱟᱣ ᱠᱟᱱᱟ ᱱᱚᱣᱟ ᱫᱚ᱾ ᱟᱨ ᱱᱚᱰᱮ ᱱᱩᱭ ᱛᱟᱨᱟ ᱢᱤᱫᱴᱮᱱ ᱜᱤᱛᱤᱡ ᱟᱠᱟᱱᱟ᱾ ᱟᱹᱰᱤ ᱪᱚᱨᱚᱠ ᱨᱮᱭᱟᱲ ᱜᱮ ᱵᱩᱡᱷᱟᱹᱜ ᱠᱟᱱᱟ ᱵᱚᱭᱦᱟ ᱯᱮ ᱧᱮᱞᱮᱫ ᱱᱚᱰᱮ᱾ ᱱᱚᱣᱟ ᱠᱚᱫᱚ ᱥᱴᱮᱥᱚᱱ ᱠᱚᱨᱮᱱᱟᱜ ᱠᱤᱪᱷᱩ ᱜᱟᱱ ᱱᱚᱰᱮ ᱫᱚᱠᱟᱱ ᱠᱚᱦᱚᱸ ᱢᱮᱱᱟᱜ ᱜᱮᱭᱟ, ᱵᱷᱤᱛᱤᱨ ᱨᱮ ᱯᱮ ᱧᱮᱞᱮᱫ ᱛᱟᱵᱚᱱᱟ ᱱᱚᱛᱮ᱾ ᱟᱨ ᱵᱚᱭᱦᱟ ᱦᱟᱸᱜ ᱛᱤᱨᱮ ᱦᱤᱡᱩᱜ ᱠᱟᱱᱟ, ᱪᱮᱫ ᱠᱚ ᱵᱟᱝ᱾ ᱢᱟ ᱦᱟᱱᱛᱮ ᱟᱹᱰᱤ ᱡᱷᱟᱹᱞ ᱪᱟᱞᱟᱣ ᱠᱟᱱᱟ, ᱪᱮᱫ ᱦᱚᱸ ᱵᱟᱝ ᱵᱟᱲᱟᱭᱚᱜ ᱠᱟᱱᱟ, ᱵᱟᱲᱟᱭ ᱛᱤᱱᱟᱹᱜ ᱡᱷᱟᱹᱞ ᱦᱟᱱᱛᱮ ᱪᱟᱞᱟᱣ ᱠᱟᱱᱟ᱾ ᱞᱟᱛᱟᱨ ᱞᱟᱛᱟᱨ ᱛᱮᱵᱚ ᱪᱟᱞᱟᱜ ᱠᱟᱱᱟ ᱵᱚᱭᱦᱟ᱾ ᱟᱫᱚ ᱵᱚᱭᱦᱟ ᱵᱚ ᱛᱟᱲᱟᱢ ᱟᱠᱟᱫᱼᱟ ᱦᱟᱸᱜ ᱱᱚᱰᱮ, ᱟᱹᱰᱤ ᱢᱩᱥᱠᱤᱞ ᱜᱮ᱾ ᱟᱨ ᱧᱮᱞᱮᱫᱼᱟ ᱯᱮ ᱱᱚᱜᱼᱚ ᱱᱚᱝᱠᱟ, ᱟᱫᱚ ᱫᱚᱢᱮ ᱛᱟᱲᱟᱢ ᱦᱩᱭ ᱠᱟᱱᱟ᱾ ᱢᱮᱱᱠᱷᱟᱱ ᱱᱚᱜᱼᱚ ᱱᱚᱰᱮ ᱡᱟᱦᱟᱱᱟᱜ ᱢᱮᱱᱟᱜᱼᱟ, ᱱᱚᱰᱮ ᱦᱤᱡᱩᱜ ᱟᱯᱮ, ᱧᱮᱞᱟ ᱵᱷᱤᱛᱤᱨ ᱨᱮ ᱫᱮᱠᱷᱟᱣ ᱦᱤᱡᱩᱜ ᱟᱯᱮ ᱠᱟᱱᱟ᱾ ᱵᱚᱭᱦᱟ ᱯᱮ ᱧᱮᱞᱮᱫᱼᱟ ᱱᱚᱰᱮ ᱱᱚᱜᱼᱚᱭ ᱨᱮᱞᱤᱝ ᱤᱭᱟᱹ ᱢᱮᱱᱟᱜᱼᱟ ᱱᱟᱦᱟᱜ, ᱴᱮᱯ ᱞᱮᱠᱟ ᱱᱚᱰᱮ ᱟᱬᱜᱚᱱ ᱠᱟᱱᱟ ᱠᱚ, ᱦᱟᱸᱰᱮ ᱵᱷᱤᱛᱤᱨ ᱨᱮ ᱢᱮᱱᱟᱜᱼᱟ, ᱢᱮᱴᱨᱳ ᱫᱚ ᱦᱟᱸᱰᱮ ᱞᱟᱛᱟᱨ ᱨᱮ ᱦᱤᱡᱩᱜᱼᱟ᱾ ᱱᱚᱜᱼᱚ ᱱᱚᱝᱠᱟ᱾ ᱟᱫᱚ ᱵᱚᱭᱦᱟ ᱪᱮᱫ ᱵᱚ ᱪᱤᱠᱟᱹᱭᱟ? ᱟᱫᱚ ᱱᱤᱛᱚᱜ ᱦᱚᱸ ᱵᱟᱝ ᱦᱮᱡ ᱟᱠᱟᱱᱟ ᱜᱟᱹᱰᱤ ᱠᱚᱢᱟ ᱦᱟᱸᱜ᱾ ᱟᱨ ᱠᱟᱣᱩᱱᱴᱟᱨ ᱱᱚᱰᱮ ᱢᱮᱱᱟᱜᱼᱟ᱾ ᱛᱚ ᱵᱚᱭᱦᱟ ᱠᱚ ᱴᱷᱤᱠ ᱜᱮᱭᱟ ᱛᱚᱵᱮ, ᱟᱨ ᱵᱟᱹᱲᱛᱤ ᱪᱮᱫ ᱠᱚᱧ ᱫᱮᱠᱷᱟᱣᱟ ᱱᱟᱦᱟᱜ, ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱢᱟ ᱱᱟᱦᱟᱜ ᱱᱚᱝᱠᱟ ᱵᱟᱭ ᱯᱚᱥᱤᱵᱚᱞᱚᱜ ᱠᱟᱱᱟ ᱱᱟᱦᱟᱜ᱾ ᱟᱨ ᱜᱮᱴ ᱱᱚᱢᱵᱚᱨ 4 ᱢᱮᱱᱟᱜᱼᱟ ᱱᱚᱰᱮ, ᱱᱚᱝᱠᱟᱛᱮ ᱱᱤᱛᱚᱜ ᱫᱚ ᱪᱮᱛᱟᱱ ᱵᱚ ᱨᱟᱠᱟᱵᱼᱟ ᱦᱟᱱᱟ ᱯᱟᱥᱴᱟ᱾ ᱯᱩᱨᱟᱹ ᱵᱤᱡᱤ ᱨᱮᱜᱮ ᱡᱚᱛᱚ ᱦᱚᱲ ᱯᱩᱨᱟᱹ ᱦᱟᱱᱛᱮ ᱱᱟᱛᱮ ᱜᱚᱴᱟ ᱠᱚ ᱛᱟᱲᱟᱢ ᱟᱹᱪᱩᱨᱮᱜᱼᱟ᱾ ᱟᱹᱰᱤ ᱯᱷᱟᱭᱤᱱ ᱜᱮ᱾ ᱟᱨ ᱱᱚᱛᱮ ᱯᱮ ᱧᱮᱞᱮᱫ ᱛᱟᱵᱚᱱᱟ ᱱᱚᱜᱼᱚ ᱱᱚᱝᱠᱟ, ᱱᱚᱣᱟ ᱠᱚᱨᱮ ᱢᱟ ᱱᱚᱜᱼᱚᱭ ᱪᱤᱞᱤ ᱠᱚ ᱟᱹᱰᱤᱜᱟᱱ ᱠᱚ ᱨᱮᱥᱤᱝ ᱡᱚᱝᱮᱜᱼᱟ᱾ ᱦᱟᱱᱟ ᱯᱟᱥᱴᱟ ᱯᱟᱨᱚᱢ ᱧᱚᱜ ᱠᱟᱛᱮᱫ ᱱᱟᱦᱟᱜ ᱱᱤᱛᱚᱜ ᱠᱚᱧ ᱫᱮᱠᱷᱟᱣ ᱧᱚᱜ ᱟᱯᱮ ᱪᱮᱫ ᱞᱮᱠᱟ ᱪᱮᱫ ᱠᱟᱱᱟ᱾ ᱢᱮᱱᱠᱷᱟᱱ ᱫᱚ ᱟᱹᱰᱤ ᱨᱮᱭᱟᱲ ᱜᱮ ᱵᱩᱡᱷᱟᱹᱜ ᱠᱟᱱᱟ, ᱟᱹᱰᱤ ᱮᱴᱟᱜ ᱜᱮ᱾ ᱵᱚᱭᱦᱟ ᱯᱮ ᱧᱮᱞᱟ ᱱᱚᱜᱼᱚᱭ, ᱱᱚᱣᱟ ᱜᱮᱴ ᱱᱚᱢᱵᱚᱨ 4 ᱱᱚᱰᱮ ᱵᱚ ᱥᱮᱴᱮᱨ ᱟᱠᱟᱱᱟ ᱦᱟᱸᱜ᱾ ᱱᱚᱣᱟ ᱫᱚ ᱱᱚᱣᱟ ᱯᱟᱥᱴᱟ ᱱᱚᱛᱮ ᱯᱮ ᱧᱮᱞᱮᱫᱼᱟ, ᱚᱱᱮ ᱪᱚᱯᱚᱞ ᱠᱚ, ᱵᱩᱴ ᱠᱚ, ᱱᱚᱣᱟ ᱟᱹᱰᱤᱜᱟᱱ ᱢᱟᱨᱠᱮᱴ ᱢᱮᱱᱟᱜᱼᱟ ᱚᱱᱟ ᱵᱷᱤᱛᱤᱨ ᱨᱮ ᱯᱩᱨᱟᱹ᱾ ᱟᱹᱰᱤ ᱜᱟᱱ ᱱᱚᱣᱟ ᱯᱟᱥᱴᱟ᱾ ᱱᱚᱣᱟ ᱫᱚ ᱪᱟᱸᱫᱽᱱᱤ ᱢᱟᱨᱠᱮᱴ ᱯᱟᱥᱴᱟ ᱠᱟᱱᱟ, ᱱᱚᱣᱟ ᱯᱮ ᱧᱮᱞᱮᱫᱼᱟ ᱟᱹᱰᱤ ᱜᱟᱱ᱾ ᱪᱮᱫ ᱠᱚᱪᱚ ᱟᱹᱰᱤ ᱜᱟᱱ ᱮᱠᱥᱮᱥᱚᱨᱤ ᱱᱚᱰᱮ ᱫᱚ ᱫᱚᱠᱟᱱ ᱟᱠᱟᱫᱼᱟ᱾ ᱟᱨ ᱜᱟᱹᱰᱤ ᱯᱮ ᱧᱮᱞᱮᱫᱼᱟ ᱵᱚᱭᱦᱟ ᱱᱚᱛᱮ ᱨᱮ, ᱠᱳᱞᱠᱟᱛᱟ ᱨᱮᱱᱟᱜ ᱢᱟᱨᱠᱮᱴ ᱴᱨᱟᱯᱷᱤᱠ ᱡᱟᱢ ᱪᱮᱫ ᱞᱮᱠᱟ? ᱦᱟᱱᱛᱮ ᱵᱟᱹᱱᱩᱜᱼᱟ᱾ ᱧᱮᱞᱮᱫ ᱛᱟᱵᱚᱱᱟᱯᱮ ᱱᱚᱜᱼᱚ ᱱᱚᱝᱠᱟ ᱜᱟᱹᱰᱤ ᱞᱟᱭᱤᱱ ᱟᱠᱟᱱᱟ ᱟᱹᱰᱤ ᱜᱟᱱ᱾ ᱪᱟᱞᱟᱣ ᱦᱩᱭᱩᱜᱼᱟ ᱛᱚᱵᱮ ᱱᱤᱛᱚᱜ᱾ ᱦᱚᱲ ᱪᱮᱫ ᱞᱮᱠᱟ ᱠᱚ ᱪᱟᱞᱟᱜ ᱠᱟᱱᱟ ᱯᱮ ᱧᱮᱞᱮᱫ ᱠᱚᱣᱟ ᱛᱚ? ᱴᱷᱤᱠ ᱜᱮᱭᱟ ᱵᱚᱭᱦᱟ ᱠᱚ, ᱛᱚᱵᱮ ᱟᱨ ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ᱾ ᱵᱚᱭᱦᱟ ᱯᱮ ᱧᱮᱞᱮᱫ ᱛᱟᱵᱚᱱᱟ ᱱᱚᱰᱮ ᱦᱚᱨᱮᱠ ᱯᱨᱚᱠᱟᱨᱟᱜ ᱢᱤᱫᱴᱟᱝ ᱡᱚᱛᱚᱣᱟᱜ ᱢᱟᱱᱮ ᱰᱨᱮᱥ ᱠᱚ ᱯᱮ ᱧᱮᱞᱮᱫ ᱛᱟᱵᱚᱱᱟ᱾ ᱢᱮᱱᱠᱷᱟᱱ ᱛᱤᱱᱟᱹᱜ ᱢᱮᱱᱟᱜᱼᱟ ᱚᱱᱠᱟ ᱵᱟᱵᱚ ᱤᱫᱤᱭᱟ ᱱᱚᱣᱟ ᱠᱚ ᱢᱟ ᱱᱟᱦᱟᱜ ᱟᱵᱚ ᱢᱟ ᱠᱷᱟᱹᱞᱤ ᱫᱮᱠᱷᱟ ᱛᱤᱧ ᱫᱮᱠᱷᱟ ᱧᱚᱜ ᱟᱯᱮ ᱠᱟᱱᱟ, ᱧᱮᱞᱮᱫ ᱟᱯᱮ᱾ ᱟᱹᱰᱤ ᱯᱷᱟᱭᱤᱱ ᱪᱮᱫ ᱞᱮᱠᱟ ᱰᱨᱮᱥ ᱠᱚ ᱱᱟᱦᱟᱜ ᱮᱱᱛᱮ ᱨᱮᱦᱚᱸ ᱟᱹᱰᱤ ᱪᱚᱨᱚᱠ ᱪᱚᱨᱚᱠ ᱜᱮ ᱧᱮᱞᱚᱜ ᱠᱟᱱ ᱫᱚ᱾ ᱱᱚᱜᱼᱚᱭ᱾ ᱟᱹᱰᱤ ᱯᱷᱟᱭᱤᱱ ᱪᱚᱥᱢᱟ ᱠᱚᱯᱮ ᱧᱮᱞᱮᱜᱼᱟ, ᱟᱹᱰᱤ ᱯᱷᱟᱭᱤᱱ ᱯᱷᱟᱭᱤᱱ ᱪᱚᱥᱢᱟ, ᱟᱹᱰᱤ ᱮᱴᱟᱜ ᱜᱮ᱾ ᱟᱹᱰᱤ ᱠᱚᱲᱟ ᱜᱮ᱾ 200 ᱚᱱᱞᱤ᱾ ᱟᱹᱰᱤ ᱯᱷᱟᱭᱤᱱ ᱠᱚ ᱤᱭᱟᱹ ᱟᱠᱟᱫᱼᱟ ᱱᱚᱰᱮ᱾ ᱴᱷᱤᱠ ᱜᱮᱭᱟ ᱵᱚᱭᱦᱟ ᱠᱚ, ᱛᱚᱵᱮ ᱟᱨ ᱪᱮᱫ ᱱᱟᱦᱟᱜ ᱠᱚᱱᱴᱤᱱᱤᱭᱩ ᱞᱤᱧ ᱫᱮᱠᱷᱟᱣᱮᱫᱼᱟ, ᱯᱮ ᱧᱮᱞ ᱛᱟᱵᱚᱱ ᱯᱮ ᱱᱚᱝᱠᱟ ᱜᱮ᱾ ᱵᱚᱭᱦᱟ ᱯᱮ ᱧᱮᱞ ᱫᱟᱲᱮᱭᱟᱜ ᱠᱟᱱᱟ ᱛᱤᱱᱟᱹᱜ ᱟᱸᱴᱮ ᱫᱟᱜᱮᱜᱼᱟ ᱠᱳᱞᱠᱟᱛᱟ ᱨᱮ, ᱯᱮ ᱟᱹᱰᱤ ᱯᱩᱨᱟᱹ ᱞᱮ ᱯᱷᱟᱥᱟᱣ ᱟᱠᱟᱱᱟ, ᱯᱩᱨᱟᱹ ᱠᱚᱠᱚᱨ ᱠᱚᱨᱮ ᱫᱟᱜᱮᱜᱼᱟ᱾ ᱧᱮᱞᱮᱫᱼᱟ ᱛᱚ ᱦᱚᱲ ᱢᱟ ᱛᱤᱱᱟᱹᱜ ᱱᱚᱜᱼᱚᱭ ᱥᱚᱠᱛᱚ ᱞᱮ ᱛᱤᱸᱜᱩ ᱟᱠᱟᱱᱟ, ᱟᱨ ᱱᱚᱰᱮ ᱜᱟᱹᱰᱤ ᱠᱚᱦᱚᱸ ᱟᱨ ᱫᱟᱜ ᱦᱚᱸ ᱥᱚᱠᱛᱚ ᱫᱟᱜᱮᱜᱼᱟ ᱱᱚᱰᱮ᱾ ᱟᱫᱚ ᱵᱚᱭᱦᱟ ᱠᱚ, ᱱᱤᱛᱚᱜ ᱫᱚ ᱨᱩᱣᱟᱹᱲ ᱦᱩᱭᱩᱜ ᱠᱟᱱᱟ ᱟᱨ ᱢᱤᱫ ᱫᱷᱟᱣ ᱫᱟᱠᱟ ᱡᱚᱢ ᱵᱟᱲᱟ ᱠᱟᱛᱮᱫ ᱱᱟᱦᱟᱜ᱾ ᱟᱫᱚ ᱵᱟᱨᱤᱯᱟᱫᱟ ᱵᱚᱥ ᱨᱮ, ᱫᱟᱥ ᱮᱱᱰ ᱫᱟᱥ ᱨᱮᱱᱟᱜ ᱢᱤᱫᱴᱟᱝ ᱵᱚᱥ ᱢᱮᱱᱟᱜᱼᱟ, ᱚᱱᱟ ᱨᱮᱞᱤᱧ ᱫᱮᱡᱚᱜ ᱞᱟᱹᱜᱤᱫ ᱠᱟᱱᱟ᱾ ᱟᱨ ᱱᱟᱯᱟᱭ ᱜᱮ ᱡᱟᱦᱳ ᱱᱚᱰᱮᱱᱟᱜ ᱠᱤᱪᱷᱩ ᱜᱟᱱ ᱞᱤᱧ ᱫᱮᱠᱷᱟᱣ ᱵᱟᱲᱟ ᱟᱯᱮᱭᱟ, ᱟᱯᱮ ᱪᱮᱫ ᱞᱮᱠᱟ ᱯᱮ ᱵᱩᱡᱷᱟᱹᱣ ᱠᱮᱫᱼᱟ ᱱᱤᱦᱟᱹᱛ ᱜᱮ ᱠᱚᱢᱮᱱᱴ ᱛᱟᱵᱚᱱ ᱯᱮ᱾ ᱟᱨ ᱤᱧ ᱢᱟ ᱵᱮᱥ ᱜᱤᱧ ᱵᱩᱡᱷᱟᱹᱣ ᱠᱟᱜᱼᱟ ᱱᱟᱦᱟᱜ ᱱᱤᱦᱟᱹᱛ ᱜᱮ᱾ ᱴᱷᱤᱠ ᱜᱮᱭᱟ ᱛᱚᱵᱮ ᱵᱚᱭᱦᱟ ᱠᱚ, ᱵᱚᱭᱦᱟ ᱯᱮ ᱧᱮᱞᱮᱫᱼᱟ ᱱᱚᱜᱼᱚ ᱱᱚᱣᱟ ᱵᱚᱥ ᱛᱟᱞᱮ ᱱᱟᱦᱟᱜ ᱫᱮᱵᱽᱫᱟᱥ, ᱱᱤᱛᱚᱜ ᱚᱱᱟ 4:30 ᱨᱮ ᱟᱲᱟᱜ ᱞᱟᱹᱜᱤᱫ ᱱᱟᱦᱟᱜ ᱱᱤᱛᱚᱜ᱾ ᱱᱚᱜᱼᱚ ᱱᱚᱣᱟ ᱵᱚᱥ, ᱱᱚᱣᱟ ᱨᱮ ᱫᱮᱡ ᱠᱟᱛᱮ ᱵᱚ ᱪᱟᱞᱟᱜᱼᱟ ᱱᱟᱦᱟᱜ᱾